ᱟᱹᱞᱤᱧᱟᱜ ᱧᱩᱛᱩᱢ ᱫᱚ ᱠᱳᱢᱯᱟᱱᱤ ᱦᱮᱢᱵᱨᱚᱢ, ᱠᱚᱨᱚᱧᱡᱤᱭᱟᱹ ᱵᱞᱚᱠ, ᱱᱟᱠᱩᱲᱟ ᱯᱤᱲ ᱯᱟᱨᱜᱟᱱᱟ ᱠᱟᱱᱟᱞᱤᱧ᱾ ᱛᱚ ᱦᱚᱞᱟ ᱡᱟᱦᱟᱸ ᱱᱚᱣᱟ ᱠᱷᱩᱲᱤ ᱠᱩᱫᱩᱨ ᱪᱟᱸᱜᱟ ᱥᱮᱢᱞᱮᱫ ᱨᱮ ᱟᱹᱫᱤᱵᱟᱹᱥᱤ ᱥᱮᱱᱮᱞᱮᱫ ᱛᱟᱦᱮᱸ ᱠᱟᱱᱟ 25/10/2023᱾ ᱛᱚ ᱚᱱᱟ ᱥᱮᱱᱮᱞᱮᱫ ᱨᱮ ᱢᱮᱱᱫᱚ ᱠᱮᱣᱡᱷᱚᱨ, ᱢᱚᱭᱩᱨᱵᱷᱚᱸᱡᱽ, ᱡᱷᱟᱲᱠᱷᱚᱸᱰ ᱠᱚᱨᱮᱱ ᱦᱚᱸ ᱦᱚᱲ ᱠᱚ ᱥᱮᱴᱮᱨ ᱞᱮᱱ ᱛᱟᱦᱮᱸᱫ, ᱠᱟᱛᱷᱟ ᱵᱟᱰᱚᱦᱤ ᱠᱚ, ᱵᱮᱥ ᱵᱮᱥ ᱦᱚᱲᱜᱮ ᱱᱮᱣᱛᱟ ᱵᱟᱨᱛᱮ ᱦᱩᱭ ᱞᱮᱱ ᱛᱟᱦᱮᱸᱫ᱾ ᱡᱟᱦᱟᱸ ᱪᱮ ᱟᱞᱮ ᱡᱟᱦᱟᱸ ᱛᱤᱱᱟᱹᱜ ᱥᱤᱰᱩᱞ ᱞᱮ ᱫᱚᱦᱚ ᱞᱮᱫ ᱛᱟᱦᱮᱸᱫ ᱱᱚᱣᱟ ᱟᱹᱫᱤᱵᱟᱹᱥᱤ ᱥᱮᱢᱞᱮᱫ ᱨᱮ, ᱚᱱᱟ ᱦᱤᱥᱟᱹᱵ ᱟᱞᱮ ᱵᱟᱝᱞᱮ ᱠᱚᱨᱟᱣ ᱫᱟᱲᱮ ᱟᱠᱟᱫ ᱛᱮ, ᱟᱨ ᱵᱟᱝᱠᱷᱟᱱ ᱡᱚᱛᱚ ᱠᱚ ᱱᱚᱣᱟ ᱥᱮᱱᱮᱞᱮᱫ ᱨᱮ ᱟᱨ ᱵᱟᱝ ᱩᱥᱩᱞ ᱯᱤᱸᱰᱟᱹ ᱨᱮ ᱨᱚᱲ ᱞᱟᱹᱜᱤᱫ ᱫᱟᱣ ᱵᱟᱞᱮ ᱮᱢ ᱟᱠᱟᱫ ᱠᱚᱛᱮ ᱟᱞᱮ ᱫᱩᱠ ᱞᱮ ᱟᱹᱭᱠᱟᱹᱣᱮᱫᱼᱟ᱾ ᱛᱚ ᱛᱮᱦᱮᱧ ᱪᱮᱫ ᱵᱚᱱ ᱧᱮᱞᱟ? ᱧᱮᱞᱟᱵᱚᱱ ᱟᱵᱚ ᱥᱚᱢᱟᱡᱽ ᱟᱨ ᱵᱟᱝ ᱥᱟᱶᱛᱟ, ᱟᱵᱚ ᱠᱷᱮᱨᱣᱟᱲ ᱨᱮᱭᱟᱜ ᱡᱟᱦᱟᱸ ᱨᱮᱜᱮ ᱢᱤᱫᱩᱱ ᱦᱩᱭᱩᱜ, ᱡᱚᱛᱚ ᱠᱚᱜᱮ ᱟᱵᱚ ᱴᱟᱭᱤᱢ ᱥᱤᱰᱩᱞ ᱠᱚᱜ ᱜᱮᱭᱟ, 7ᱴᱟ ᱵᱟᱠᱷᱟᱱ 8ᱴᱟ ᱵᱟᱠᱷᱟᱱ 10ᱴᱟ ᱨᱮ ᱠᱟᱛᱷᱟ ᱫᱚᱵᱚᱱ ᱮᱢ ᱠᱟᱜᱼᱟ᱾ ᱤᱠᱷᱟᱹᱱ ᱦᱚᱲ ᱚᱱᱟ ᱚᱠᱛᱚ ᱨᱮ ᱵᱟᱝᱵᱚᱱ ᱥᱮᱴᱮᱨᱚᱜ ᱠᱟᱱ ᱠᱷᱟᱹᱛᱤᱨ ᱜᱚᱴᱟ ᱜᱮ ᱡᱟᱦᱟᱸ ᱜᱮ ᱟᱵᱚ ᱠᱷᱮᱨᱣᱟᱲ ᱠᱚᱣᱟᱜ ᱱᱚᱝᱠᱟ ᱜᱮ ᱢᱤᱫᱩᱱ ᱦᱩᱭᱩᱜ ᱠᱟᱱᱟ, ᱥᱤᱰᱩᱞ ᱚᱱᱩᱥᱟᱨ ᱠᱟᱹᱢᱤ ᱦᱚᱨᱟ ᱵᱟᱭ ᱮᱛᱚᱦᱚᱵᱚᱜ ᱠᱟᱱᱟ᱾ ᱛᱮᱦᱮᱧ ᱱᱚᱝᱠᱟ ᱜᱮ ᱱᱚᱣᱟ ᱠᱷᱩᱲᱤ ᱠᱩᱫᱩᱨ ᱵᱤᱭᱳ ᱟᱥᱮᱠᱟ ᱨᱮ ᱚᱱᱠᱟ ᱜᱮ ᱛᱮᱦᱮᱧ ᱮᱴᱠᱮᱴᱚᱬᱮ ᱧᱮᱞ ᱮᱱᱟ, ᱡᱟᱦᱟᱸ ᱪᱮ ᱥᱟᱱᱟᱢ ᱠᱚ ᱦᱮᱡ ᱞᱮᱱᱛᱮ ᱫᱤᱥᱚᱢ ᱯᱟᱲᱟ ᱨᱮᱱ ᱯᱮᱲᱟ ᱠᱚ ᱟᱨ ᱵᱟᱝᱠᱷᱟᱱ ᱱᱮᱣᱛᱟ ᱯᱮᱲᱟ ᱠᱚ, ᱩᱱᱠᱩ ᱦᱚᱸ ᱵᱮᱥ ᱵᱮᱥ ᱦᱚᱲ ᱠᱚ ᱛᱟᱦᱮᱸ ᱠᱟᱱᱟ ᱟᱨ ᱵᱟᱝᱠᱷᱟᱱ ᱵᱮᱥ ᱵᱮᱥ ᱜᱟᱞᱚᱪᱤᱭᱟᱹ ᱦᱚᱲ ᱠᱚ ᱛᱟᱦᱮᱸ ᱠᱟᱱᱟ᱾ ᱩᱱᱠᱩ ᱦᱚᱸ ᱨᱚᱲ ᱨᱮᱭᱟᱜ ᱫᱟᱣ ᱵᱟᱝᱞᱮ ᱮᱢ ᱫᱟᱲᱮ ᱟᱠᱟᱫ ᱠᱚᱛᱮ ᱚᱱᱟ ᱠᱷᱟᱹᱛᱤᱨ ᱦᱚᱸ ᱟᱞᱮ ᱫᱩᱠ ᱞᱮ ᱟᱹᱭᱠᱟᱹᱣ ᱟᱠᱟᱫ ᱜᱮᱭᱟ᱾ ᱛᱚ ᱛᱮᱦᱮᱧ ᱱᱚᱣᱟ ᱠᱷᱩᱲᱤ ᱠᱩᱫᱩᱨ ᱵᱤᱭᱳ ᱟᱥᱮᱠᱟ ᱟᱹᱫᱤᱵᱟᱹᱥᱤ ᱥᱮᱢᱞᱮᱫ ᱨᱮ ᱡᱟᱦᱟᱸ ᱠᱚ ᱫᱩ ᱫᱮᱞᱟ ᱞᱮᱱ ᱛᱟᱦᱮᱸᱫ ᱱᱮᱣᱛᱟ ᱯᱮᱲᱟ ᱞᱮᱠᱟᱛᱮ, ᱩᱱᱠᱩᱣᱟᱜ ᱧᱩᱛᱩᱢ ᱞᱤᱧ ᱪᱷᱟᱹᱴᱭᱟᱹᱨᱮᱜᱼᱟ᱾ ᱩᱱᱠᱩᱣᱟᱜ ᱧᱩᱛᱩᱢ ᱫᱚ ᱦᱩᱭᱩᱜ ᱠᱟᱱᱟ ᱥᱚᱱᱟᱛᱚᱱ ᱥᱚᱨᱮᱱ, ᱯᱨᱮᱥᱤᱰᱮᱱᱴ, ᱵᱤᱭᱳ ᱫᱤᱜᱤᱯᱚᱥᱤ ᱟᱥᱮᱠᱟ, ᱨᱚᱛᱷᱤᱭᱟ ᱢᱟᱱᱰᱤ, ᱢᱟᱹᱬᱤᱜᱤᱨᱤ ᱵᱤᱭᱳ ᱟᱥᱮᱠᱟ ᱢᱮᱢᱵᱟᱨ, ᱫᱤᱯᱚᱠ ᱠᱩᱢᱟᱨ ᱢᱩᱨᱢᱩ, ᱯᱨᱮᱥᱤᱰᱮᱱᱴ, ᱵᱤᱳ ᱟᱥᱮᱠᱟ ᱡᱟᱡᱽᱯᱩᱨ, ᱥᱚᱨᱱᱚᱞᱚᱛᱟ ᱵᱟᱨᱱᱟ, ᱵᱤᱥᱛᱷᱟᱯᱚᱱ ᱵᱤᱨᱳᱫᱷ ᱢᱚᱧᱪᱚ, ᱠᱚᱞᱤᱝᱜᱚᱱᱚᱜᱚᱨ, ᱡᱟᱡᱽᱯᱩᱨ, ᱥᱤᱱᱤᱥᱚᱨ, ᱵᱤᱥᱛᱷᱟᱯᱚᱱ ᱵᱤᱨᱳᱫᱷ ᱢᱚᱧᱪᱚ, ᱠᱚᱞᱤᱝᱜᱚᱱᱚᱜᱚᱨ, ᱡᱟᱡᱽᱯᱩᱨ, ᱱᱤᱢᱩ ᱴᱩᱰᱩ, ᱠᱮᱣᱡᱷᱚᱨ ᱫᱤᱥᱚᱢ ᱯᱟᱨᱟᱱᱤᱠ ᱵᱟᱵᱟ, ᱞᱚᱠᱷᱢᱚᱬ ᱢᱟᱱᱰᱤ, ᱰᱟᱲᱢᱟᱯᱤᱲ ᱯᱟᱨᱜᱟᱱᱟ, ᱨᱟᱭᱨᱚᱝᱯᱩᱨ, ᱱᱤᱢᱟᱭ ᱢᱩᱨᱢᱩ, ᱯᱨᱮᱥᱤᱰᱮᱱᱴ, ᱵᱤᱳ ᱟᱥᱮᱠᱟ, ᱠᱮᱱᱫᱩᱡᱤᱭᱟᱬᱤ, ᱦᱩᱨᱥᱤᱠᱮᱥ ᱢᱩᱨᱢᱩ, ᱠᱟᱛᱷᱟ ᱵᱟᱰᱚᱦᱤ, ᱜᱷᱚᱥᱤᱯᱚᱨᱟ, ᱠᱮᱣᱡᱷᱚᱨ, ᱥᱨᱤᱨᱟᱢ ᱦᱟᱸᱥᱫᱟ, ᱯᱩᱭᱞᱩ ᱢᱟᱪᱮᱛ, 1993, ᱫᱤᱜᱤᱯᱚᱥᱤ, ᱠᱮᱣᱡᱷᱚᱨ, ᱨᱚᱜᱷᱩᱱᱟᱛᱷ ᱴᱩᱰᱩ, ᱯᱨᱮᱥᱤᱰᱮᱱᱴ, ᱵᱤᱳ ᱡᱚᱥᱤᱯᱩᱨ ᱟᱥᱮᱠᱟ, ᱪᱟᱹᱢᱯᱟᱹᱭ ᱥᱚᱨᱮᱱ, ᱵᱮᱸᱛ ᱠᱩᱸᱫᱽᱨᱤ ᱰᱟᱹᱦᱤ, ᱥᱮᱱᱮᱞᱮᱫ ᱥᱚᱦᱮᱫ, Minister, ST SC, OBC and Transport, Government of Jharkhand, Bhimbar Murmu, grandson of Pandit Raghunath Murmu, Anjali Soren, ᱫᱤᱥᱚᱢ ᱜᱩᱨᱩ ᱥᱤᱵᱩ ᱥᱚᱨᱮᱱ ᱦᱚᱯᱚᱱ ᱮᱨᱟ, ᱞᱚᱠᱷᱢᱚᱬ ᱢᱟᱨᱰᱤ, ᱵᱮᱸᱛ ᱠᱩᱸᱫᱽᱨᱤ ᱰᱟᱹᱦᱤ, ᱥᱮᱱᱞᱮᱫ ᱥᱚᱦᱮᱫ, ᱢᱚᱭᱩᱨᱵᱷᱚᱸᱡᱽ, ᱳᱰᱤᱥᱟ, ᱥᱚᱢᱨᱟᱴ ᱴᱩᱰᱩ, ᱵᱮᱸᱛ ᱠᱩᱸᱫᱽᱨᱤ ᱰᱟᱹᱦᱤ, ᱥᱮᱱᱮᱞᱮᱫ ᱥᱚᱦᱮᱫ, ᱠᱮᱣᱡᱷᱚᱨ, ᱳᱰᱤᱥᱟ, ᱢᱚᱱᱳᱨᱚᱧᱡᱚᱱ ᱢᱩᱨᱢᱩ, President of ASECA, Head Office, Rairangpur, Odisha, Surjo Hembrom, Chairman, Social Board, ASECA, Head Office, Rairangpur, Odisha, Nilamani Murmu, ᱠᱟᱛᱷᱟ ᱵᱟᱰᱚᱦᱤ, ᱵᱷᱩᱵᱮᱱᱫᱨᱚ ᱢᱟᱱᱰᱤ, ᱯᱨᱮᱥᱤᱰᱮᱱᱴ, ᱵᱤᱳ ᱟᱥᱮᱠᱟ, ᱠᱩᱥᱢᱤ, MBJ, Odisha. ᱱᱚᱜᱼᱚ ᱱᱚᱝᱠᱟ ᱜᱮ ᱟᱹᱰᱤᱜᱟᱱ ᱟᱭᱢᱟ ᱜᱟᱹᱠᱷᱩᱲ ᱜᱚᱢᱠᱮ ᱠᱚ ᱟᱨ ᱵᱟᱝᱢᱟ ᱠᱟᱛᱷᱟ ᱵᱟᱰᱚᱦᱤ ᱠᱚ ᱱᱮᱣᱛᱟ ᱦᱩᱭ ᱞᱮᱱ ᱛᱟᱦᱮᱸᱫ ᱜᱮ᱾ ᱛᱚ ᱡᱚᱛᱚ ᱦᱚᱲ ᱫᱟᱣ ᱵᱟᱝᱞᱮ ᱮᱢ ᱫᱟᱲᱮᱭᱟᱜ ᱠᱷᱟᱹᱛᱤᱨ ᱟᱯᱮ ᱴᱷᱮᱱ ᱟᱨᱦᱚᱸ ᱟᱹᱞᱤᱧ ᱢᱩᱪᱟᱹᱫ ᱞᱤᱧ ᱢᱮᱱᱟ, ᱚᱱᱟ ᱠᱷᱟᱹᱛᱤᱨ ᱟᱞᱮ ᱟᱹᱰᱤ ᱫᱩᱠ ᱞᱮ ᱟᱹᱭᱠᱟᱹᱣᱮᱫᱼᱟ᱾ ᱟᱨᱦᱚᱸ ᱞᱮ ᱩᱭᱦᱟᱹᱨᱮᱜᱼᱟ ᱱᱚᱣᱟ ᱯᱚᱨᱮ, ᱱᱚᱣᱟ ᱥᱚᱨᱦᱟᱭ ᱯᱚᱨᱮ ᱱᱚᱝᱠᱟ ᱜᱮ ᱟᱹᱫᱤᱵᱟᱹᱥᱤ ᱥᱮᱱᱮᱞ ᱞᱮ ᱫᱚᱦᱚᱭᱟ᱾ ᱟᱫᱚ ᱱᱚᱝᱠᱟ ᱫᱚ ᱵᱟᱞᱮ ᱫᱚᱦᱚᱭᱟ, ᱞᱮ ᱢᱮᱱᱮᱫᱼᱟ ᱱᱚᱝᱠᱟ ᱥᱟᱸᱜᱮ ᱯᱮᱲᱟ ᱯᱩᱨᱵᱷᱩ ᱱᱮᱣᱛᱟ ᱞᱮᱠᱚ ᱠᱷᱟᱱ ᱡᱚᱛᱚ ᱦᱚᱲ ᱴᱷᱤᱠ ᱟᱪᱟᱨ ᱵᱮᱵᱚᱦᱟᱨ, ᱵᱟᱠᱷᱟᱡ ᱡᱚᱢ ᱧᱩ ᱠᱚ ᱢᱮᱱ ᱞᱮᱠᱟ ᱵᱟᱢ ᱮᱢ ᱫᱟᱲᱮᱭᱟᱠᱚᱣᱟ, ᱵᱟᱢ ᱠᱩᱲᱟᱹᱣ ᱠᱚ ᱞᱮᱠᱟ ᱛᱮᱦᱮᱧ ᱚᱱᱠᱟ ᱜᱮ ᱛᱮᱦᱮᱧ ᱟᱞᱮ ᱱᱚᱰᱮ ᱵᱤᱳ ᱟᱥᱮᱠᱟ ᱚᱱᱠᱟᱭ ᱟᱹᱭᱠᱟᱹᱣᱮᱜᱼᱟ, ᱵᱟᱝᱞᱮ ᱵᱮᱵᱚᱦᱟᱨ, ᱵᱟᱝᱞᱮ ᱠᱩᱲᱟᱹᱣ ᱥᱟᱴᱟᱣ ᱟᱠᱟᱫ ᱯᱮ ᱞᱮᱠᱟ᱾ ᱚᱱᱟ ᱦᱤᱥᱟᱹᱵ ᱛᱮ ᱟᱨᱦᱚᱸ ᱱᱚᱣᱟ ᱯᱚᱨᱮ ᱥᱮᱱᱮᱞ ᱞᱮ ᱫᱚᱦᱚᱭᱟ, ᱟᱹᱰᱤ ᱜᱟᱱ ᱫᱚ ᱵᱟᱝᱟ, ᱚᱱᱠᱟ ᱜᱮ ᱢᱚᱬᱮ ᱛᱩᱨᱩᱭ ᱦᱚᱲ ᱟᱨ ᱵᱟᱝᱠᱷᱟᱱ 10 ᱦᱚᱲ ᱦᱚᱦᱚ ᱠᱟᱛᱮᱫ ᱡᱚᱛᱚ ᱦᱚᱲ ᱫᱟᱢ ᱵᱚᱱ ᱮᱢᱟ ᱠᱚᱣᱟ ᱢᱮᱱᱛᱮ ᱛᱮᱦᱮᱧ ᱱᱚᱣᱟ ᱵᱤᱳ ᱟᱥᱮᱠᱟ ᱠᱷᱚᱲᱤ ᱠᱩᱫᱟᱹᱨ ᱱᱚᱣᱟ ᱪᱟᱸᱜᱟ ᱢᱮᱞᱟᱭ ᱴᱷᱟᱹᱣᱠᱟᱹ ᱮᱜᱼᱟ ᱢᱮᱱᱛᱮ ᱱᱟᱦᱟᱜ ᱟᱯᱮ ᱠᱚᱴᱷᱮᱱ ᱠᱟᱛᱷᱟᱧ ᱫᱚᱦᱚ ᱠᱟᱜ ᱠᱟᱱᱟ᱾ ᱢᱟ ᱛᱚᱵᱮ ᱥᱟᱱᱟᱢ ᱠᱚᱜᱮ ᱢᱩᱪᱟᱹᱫ ᱨᱮ ᱵᱤᱫᱟᱹᱭ ᱡᱚᱦᱟᱨ᱾